ᱛᱚ ᱜᱟᱛᱮ ᱠᱚ, ᱱᱤᱛᱚᱜ ᱫᱚ ᱟᱹᱞᱤᱧ ᱫᱚ ᱠᱩᱲᱤᱫ ᱨᱟᱢᱟ ᱡᱚᱢ ᱞᱤᱧ ᱥᱮᱱᱚᱜ ᱠᱟᱱᱟ᱾ ᱦᱳᱭ᱾ ᱠᱩᱲᱤᱫ ᱨᱟᱢᱟ ᱫᱚ ᱦᱟᱸᱜ ᱯᱮ ᱵᱟᱲᱟᱭᱟ ᱥᱮ ᱵᱟᱝᱟ? ᱵᱟᱲᱟᱭ ᱜᱮᱭᱟ ᱯᱮ, ᱱᱚᱣᱟ ᱫᱤᱥᱚᱢ ᱨᱮᱱ ᱦᱚᱲ ᱫᱚ ᱦᱟᱸᱜ ᱯᱮ ᱵᱟᱲᱟᱭ ᱜᱮᱭᱟ᱾ ᱯᱟᱠᱤᱥᱛᱟᱱ ᱥᱮᱫ ᱨᱮᱱ ᱦᱚᱲ ᱫᱚ ᱦᱟᱸᱜ ᱯᱟᱞᱮ ᱵᱟᱯᱮ ᱵᱟᱲᱟᱭᱟ ᱠᱩᱲᱤᱫ ᱨᱟᱢᱟ ᱫᱚ ᱚᱠᱟ ᱠᱚ ᱢᱮᱛᱟᱜ ᱠᱟᱱᱟ᱾ ᱮ ᱜᱚ, ᱦᱮᱸ? ᱟᱨᱦᱚᱸ ᱛᱤᱱᱟᱹᱜ ᱡᱷᱟᱹᱞ ᱞᱟᱝ ᱛᱟᱲᱟᱢᱟ? ᱟᱨᱦᱚᱸ ᱛᱤᱱᱟᱹᱜ ᱥᱟᱺᱜᱤᱧ? ᱦᱳᱭ᱾ ᱥᱮᱴᱮᱨᱚᱜ ᱠᱟᱱᱟ ᱞᱟᱝ, ᱪᱮᱫᱟᱜ ᱮᱢ ᱵᱮᱥᱛᱚᱜ ᱠᱟᱱᱟ? ᱩᱞᱤ ᱫᱟᱜ ᱠᱚ ᱵᱷᱟᱨᱟᱲᱚᱜ ᱠᱟᱱ ᱛᱟᱢᱟ ᱥᱮ ᱪᱮᱫ? ᱩᱫ ᱦᱩᱭ ᱠᱮᱜᱼᱟᱹᱧ᱾ ᱩᱫ ᱦᱩᱭ ᱠᱮᱜᱼᱟᱢ? ᱟᱫᱚ? ᱛᱤᱱᱟᱹᱜ ᱫᱷᱟᱣ? 10 ᱫᱮᱠᱷᱟ ᱜᱟᱱ᱾ ᱮ ᱵᱟᱵᱟ, ᱢᱟᱱᱮ ᱛᱮᱦᱮᱧᱚᱜ ᱠᱩᱲᱤᱫ ᱨᱟᱢᱟᱧ ᱡᱚᱢ ᱦᱚᱪᱚᱭᱮ ᱞᱟᱹᱜᱤᱫᱼᱟ, ᱟᱥᱮᱱ ᱟᱹᱜᱩ ᱠᱟᱫᱮᱭᱟᱹᱧ ᱰᱟᱹᱦᱤ ᱥᱮᱫ᱾ ᱟᱫᱚ ᱱᱤᱛᱚᱜ ᱫᱷᱟᱹᱵᱤᱡ ᱫᱟᱨᱮ ᱴᱷᱮᱱ ᱟᱹᱣᱨᱤ ᱞᱤᱧ ᱥᱮᱴᱮᱨᱚᱜᱼᱟ, 10 ᱫᱷᱟᱣ ᱜᱟᱱ ᱩᱞᱤ ᱫᱟᱜ ᱮ ᱩᱫ ᱦᱩᱭ ᱠᱮᱜᱼᱟ᱾ ᱟᱞᱚᱢ ᱩᱫᱟ, ᱟᱨ ᱠᱟᱹᱴᱤᱡ ᱱᱤᱛ ᱛᱚᱸᱵᱟ ᱦᱚᱪᱚᱣᱟᱜ ᱢᱮ ᱢᱚᱪᱟᱨᱮ, ᱢᱩᱪᱟᱹᱫ ᱫᱷᱟᱣ ᱵᱟᱠᱷᱨᱟ ᱩᱫ ᱢᱮ, ᱫᱟᱨᱮ ᱧᱮᱞ ᱧᱟᱢ ᱯᱚᱨᱮ᱾ ᱦᱳᱭ ᱱᱟ? ᱫᱮᱞᱟ, ᱫᱮᱞᱟ ᱦᱤᱡᱩᱜ ᱢᱮ, ᱫᱮᱠᱷᱟᱣᱟᱢ ᱠᱟᱱᱟ᱾ ᱠᱩᱲᱤᱫ ᱨᱟᱢᱟ ᱱᱤᱛᱟᱜ ᱥᱤᱡᱤᱱ ᱨᱮ ᱡᱮ ᱵᱤᱞᱤ ᱟᱠᱟᱱᱟ, ᱠᱷᱟᱹᱞᱤ ᱦᱮᱸᱫᱮ ᱜᱮ ᱧᱮᱞᱚᱜ ᱠᱟᱱᱟ᱾ ᱠᱷᱟᱹᱞᱤ ᱪᱮᱫ ᱮᱢ ᱞᱟᱹᱭᱟ? ᱮ ᱵᱟᱯ, ᱮ ᱵᱟᱯᱟ᱾ ᱦᱟᱯᱮ, ᱦᱟᱯᱮ, ᱨᱟᱢᱯᱟ ᱩᱛᱟᱹᱨᱚᱜ ᱟᱢ᱾ ᱠᱩᱲᱤᱫ ᱨᱟᱢᱟ ᱡᱚᱢ ᱫᱚ ᱵᱷᱟᱹᱜᱤ ᱜᱮᱭᱟ, ᱢᱤᱫᱴᱮᱱ ᱥᱟᱭᱨᱤ ᱟᱸᱡᱚᱢ ᱢᱮ, ᱦᱮᱸ᱾ ᱠᱩᱲᱤᱫ ᱨᱟᱢᱟ ᱡᱚᱢ ᱫᱚ ᱵᱷᱟᱹᱜᱤ ᱜᱮᱭᱟ, ᱦᱩᱭᱱᱟ, ᱢᱮᱱᱠᱷᱟᱱ ᱡᱟᱹᱱᱩᱢ ᱨᱮᱢ ᱨᱟᱢᱯᱷᱟᱜᱼᱟ ᱡᱩᱫᱤ, ᱢᱮᱫ ᱫᱟᱜ ᱡᱚᱨᱚᱜᱼᱟ, ᱟᱹᱰᱤ ᱮᱴᱟᱜ ᱜᱮᱭᱟ᱾ ᱟᱢ ᱫᱚ ᱵᱟᱝ ᱜᱟᱱ, ᱵᱟᱝ ᱜᱟᱱ ᱞᱮᱱᱟ᱾ ᱵᱟᱝ ᱜᱟᱱ ᱞᱮᱱᱟ, ᱦᱮᱸ᱾ ᱨᱟᱢᱯᱷᱟ, ᱦᱮᱸ᱾ ᱠᱩᱲᱤᱫ ᱨᱟᱢᱟ ᱨᱮ, ᱠᱩᱲᱤᱫ ᱨᱟᱢᱟ ᱡᱚᱢ ᱞᱟᱹᱜᱤᱫ, ᱦᱮᱸ, ᱦᱮᱸ᱾ ᱪᱮᱫ ᱪᱚ? ᱦᱮᱸ, ᱟᱢ ᱫᱚ ᱵᱟᱢ ᱵᱟᱲᱟᱭᱟ᱾ ᱠᱩᱲᱤᱫ ᱨᱟᱢᱟ ᱡᱚᱢ ᱫᱚ ᱵᱷᱟᱹᱜᱤ ᱜᱮᱭᱟ, ᱢᱮᱱᱠᱷᱟᱱ ᱡᱟᱹᱱᱩᱢ ᱛᱮ ᱡᱩᱫᱤᱢ ᱯᱟᱹᱴᱤᱜᱼᱟ, ᱡᱟᱹᱱᱩᱢ ᱨᱮ ᱡᱩᱫᱤᱢ ᱨᱟᱢᱯᱷᱟᱜᱼᱟ, ᱦᱳᱭ, ᱡᱟᱹᱱᱩᱢ ᱨᱮ ᱡᱩᱫᱤᱢ ᱨᱟᱢᱯᱷᱟᱜᱼᱟ, ᱚᱪᱚᱜ ᱢᱩᱥᱠᱤᱞ ᱜᱮᱭᱟ᱾ ᱚᱪᱚᱜ ᱢᱩᱥᱠᱤᱞ ᱜᱮᱭᱟ᱾ ᱦᱳᱭ᱾ ᱪᱚᱞᱚ, ᱪᱚᱞᱚ ᱞᱟᱝ ᱛᱤᱭᱳᱜ ᱞᱮᱜᱮ ᱢᱟ᱾ ᱟᱢ ᱜᱮ ᱢᱟᱲᱟᱝ ᱢᱮ ᱛᱚᱵᱮ, ᱩᱱᱟᱹᱜ ᱡᱚᱢ ᱥᱟᱱᱟᱭᱮᱫ ᱢᱮ ᱠᱷᱟᱱ᱾ ᱟᱭᱳ᱾ ᱚᱠᱟᱱᱟᱜ ᱤᱧ ᱡᱚᱢᱟ? ᱟᱭᱳ᱾ ᱪᱮᱞᱮᱢ ᱛᱤᱭᱳᱜᱮᱜᱼᱟ ᱥᱮ ᱵᱟᱝᱟ? ᱮ ᱜᱚ, ᱛᱤᱭᱳᱜᱟ, ᱛᱤᱭᱳᱜ, ᱱᱟᱥᱮᱱᱟᱜ ᱤᱧ ᱫᱟᱲᱮᱭᱟᱜ ᱠᱟᱱ ᱜᱮᱭᱟ᱾ ᱦᱮᱸ, ᱦᱮᱸ᱾ ᱢᱮᱱᱠᱷᱟᱱ ᱚᱱᱟ ᱡᱟᱹᱱᱩᱢ ᱛᱮ ᱛᱤᱧ ᱯᱟᱹᱴᱤᱜ ᱠᱟᱱᱟ᱾ ᱪᱮᱫ ᱤᱧ ᱞᱟᱹᱭ ᱞᱮᱜᱼᱟ? ᱡᱚᱢ ᱫᱚ ᱟᱹᱰᱤ ᱥᱤᱵᱤᱞ ᱜᱮᱭᱟ, ᱢᱮᱱᱠᱷᱟᱱ ᱨᱟᱢᱯᱷᱟᱜ ᱟᱢ ᱡᱩᱫᱤ, ᱚᱪᱚᱜ ᱢᱩᱥᱠᱤᱞ ᱜᱮᱭᱟ᱾ ᱥᱟᱵᱫᱷᱟᱱ, ᱥᱟᱵᱫᱷᱟᱱ᱾ ᱟᱢ ᱫᱚ ᱵᱟᱢ ᱫᱟᱲᱮᱭᱟᱜᱼᱟ, ᱟᱢ ᱫᱚ ᱫᱩᱲᱩᱵ ᱢᱮ, ᱟᱢ ᱫᱩᱲᱩᱵ ᱢᱮ, ᱟᱢ ᱫᱩᱲᱩᱵ ᱢᱮ, ᱤᱧ ᱦᱟᱸᱜ ᱤᱧ ᱛᱤᱭᱳᱜᱮᱭᱟ᱾ ᱟᱢ ᱫᱩᱲᱩᱵ ᱢᱮ ᱛᱚ᱾ ᱵᱮᱨᱮᱞᱟᱜ ᱛᱮ ᱨᱮᱦᱚᱸ ᱢᱚᱱᱮᱧ ᱨᱟᱹᱥᱠᱟᱹᱜᱼᱟ᱾ ᱫᱩᱲᱩᱵ ᱢᱮ, ᱫᱩᱲᱩᱵ ᱢᱮ᱾ ᱚᱠᱟᱨᱤᱧ ᱫᱩᱲᱩᱵᱼᱟ? ᱱᱚᱜᱼᱚᱭ ᱱᱚᱰᱮ, ᱱᱚᱜᱼᱚᱭ ᱱᱚᱰᱮ ᱟᱢ ᱫᱩᱲᱩᱵ ᱦᱟᱛᱟᱲᱚᱜ᱾ ᱦᱳᱭ ᱛᱚᱵᱮ᱾ ᱱᱚᱰᱮ ᱫᱩᱲᱩᱵ ᱢᱮ, ᱤᱧ ᱦᱟᱸᱜ ᱤᱧ ᱛᱤᱭᱳᱜ ᱟᱢ ᱠᱟᱱᱟ, ᱟᱞᱚᱢ ᱴᱮᱱᱥᱚᱱᱚᱜᱼᱟ᱾ ᱮ ᱜᱚ, ᱦᱮᱸ? ᱟᱸᱡᱚᱢ ᱢᱮ, ᱦᱮᱸ? ᱦᱮᱸ᱾ ᱤᱧ ᱱᱤᱛᱚᱜ ᱤᱧ ᱫᱩᱲᱩᱵ ᱦᱟᱛᱟᱲᱚᱜ ᱠᱟᱱᱟ᱾ ᱦᱮᱸ᱾ ᱠᱷᱟᱹᱞᱤᱭᱟᱜ ᱢᱟ ᱵᱟᱹᱧ ᱫᱩᱲᱩᱵᱼᱟ᱾ ᱢᱳᱵᱟᱭᱤᱞ ᱢᱮᱱᱟᱜᱼᱟ ᱤᱧ ᱴᱷᱮᱱ᱾ ᱢᱤᱫᱴᱟᱝ ᱜᱟᱱ ᱵᱷᱤᱰᱤᱭᱳ ᱧᱮᱞ ᱦᱟᱛᱟᱲᱟ, ᱤᱱᱟᱹ ᱵᱷᱤᱛᱤᱨ ᱨᱮ ᱠᱩᱲᱤᱫ ᱨᱟᱢᱟ ᱛᱤᱭᱳᱜ ᱦᱩᱭ ᱤᱧᱟ᱾ ᱴᱷᱤᱠ ᱜᱮᱭᱟ, ᱴᱷᱤᱠ ᱜᱮᱭᱟ, ᱦᱮᱸ᱾ ᱮ ᱜᱚ᱾ ᱪᱮᱫ ᱪᱤᱠᱟᱹᱭᱮᱱᱟ ᱜᱚ? ᱮ ᱜᱚ᱾ ᱦᱟᱯᱮ, ᱦᱟᱯᱮᱧ ᱨᱟᱢᱯᱟ ᱟᱠᱟᱱᱟ ᱜᱚ, ᱮ ᱜᱚ᱾ ᱮ ᱜᱚ, ᱦᱟᱯᱮ ᱢᱟᱲᱟᱝ ᱛᱩᱫ ᱤᱧ ᱢᱮ, ᱦᱟᱯᱮ᱾ ᱱᱚᱰᱮ ᱠᱷᱚᱡ ᱛᱩᱫ, ᱦᱟᱱᱛᱮ ᱜᱚᱦᱚᱲ ᱛᱩᱫ ᱤᱧ ᱢᱮᱥᱮ᱾ ᱦᱮᱸ ᱥᱮ, ᱟᱢ ᱛᱤᱭᱳᱜ ᱢᱟᱲᱟᱝ ᱟᱹᱧ ᱢᱮ ᱛᱚ᱾ ᱦᱟᱯᱮ, ᱱᱚᱰᱮᱧ ᱨᱟᱢᱯᱟ ᱟᱠᱟᱱᱟ ᱱᱟᱜ᱾ ᱮ ᱦᱮ᱾ ᱦᱟᱯᱮ᱾ ᱨᱟᱢᱯᱷᱟᱭᱮᱱᱟ? ᱯᱩᱨᱟᱹ ᱨᱟᱢᱯᱷᱟ ᱟᱠᱟᱱ ᱛᱤᱧᱟ, ᱦᱟᱯᱮ᱾ ᱮ ᱵᱟᱯᱨᱮ, ᱮ ᱵᱟᱯᱨᱮ, ᱤᱧ ᱜᱮ ᱰᱟᱭᱞᱚᱜ ᱤᱧ ᱞᱟᱹᱭᱮᱫ ᱛᱟᱦᱮᱸᱫ, ᱤᱧ ᱜᱤᱧ ᱨᱟᱢᱯᱷᱟᱭᱮᱱᱟ᱾ ᱢᱟᱥᱮ, ᱢᱟᱥᱮ, ᱚᱪᱚᱜ ᱞᱤᱛᱤᱧ ᱢᱮ᱾ ᱮᱱᱟ᱾ ᱢᱟ, ᱢᱟ, ᱢᱤᱫ ᱛᱤ ᱛᱮ᱾ ᱤᱥᱤ, ᱮ ᱵᱟᱯᱨᱮ, ᱵᱟᱯᱨᱮ᱾ ᱱᱚᱣᱟ ᱫᱚ ᱪᱮᱫ ᱮᱢ ᱪᱤᱠᱟᱹᱭᱟ ᱢᱟᱥᱮ? ᱦᱳᱭ᱾ ᱟᱢ ᱟᱢ ᱛᱮᱜᱮ ᱱᱚᱛᱮ ᱜᱚᱦᱚᱲᱚᱜ ᱢᱮ, ᱵᱩᱡᱷᱟᱹᱣ ᱠᱮᱜᱼᱟᱢ? ᱫᱚᱛᱚ ᱠᱚ ᱪᱤᱨᱟᱹ ᱦᱚᱪᱚᱜᱼᱟ, ᱵᱟᱠᱷᱟᱱ ᱫᱚ ᱵᱟᱢ ᱚᱪᱚᱜ ᱫᱟᱲᱮᱭᱟᱜ ᱫᱚ᱾ ᱤᱧ ᱜᱮ ᱞᱟᱹᱭᱮᱫ ᱛᱟᱦᱮᱸᱜᱼᱟ ᱰᱟᱭᱞᱚᱜ, ᱟᱨᱦᱚᱸ ᱤᱧ ᱜᱮ ᱢᱩᱪᱟᱹᱫ ᱨᱤᱧ ᱨᱟᱢᱯᱷᱟᱭᱮᱱᱟ᱾ ᱦᱟᱯᱮ, ᱢᱟ, ᱢᱟ, ᱛᱤᱭᱩᱜ ᱢᱮ, ᱛᱤᱭᱩᱜ᱾ ᱟᱞᱚᱢ ᱴᱮᱱᱥᱚᱱᱚᱜᱼᱟ, ᱤᱧ ᱛᱤᱭᱩᱜᱼᱟ᱾ ᱮᱱᱟ? ᱮ ᱜᱚ, ᱮ ᱜᱚ, ᱪᱚᱞᱚ ᱞᱟᱝ ᱫᱚᱝ ᱮᱱᱮᱡ, ᱪᱚᱞᱚ᱾ ᱦᱮᱸ, ᱦᱮᱸ? ᱫᱚᱝ ᱮᱱᱮᱡ ᱪᱚᱞᱚ ᱞᱟᱝ᱾ ᱫᱚᱝ ᱮᱱᱮᱡ? ᱮᱱᱟ ᱦᱳᱭ, ᱞᱚᱜᱚᱱ ᱞᱚᱜᱚᱱ᱾ ᱚᱠᱟ ᱨᱮ ᱦᱩᱭᱩᱜ ᱠᱟᱱᱟ, ᱞᱚᱜᱚᱱ᱾ ᱚᱠᱟᱨᱮ ᱦᱩᱭᱩᱜ ᱠᱟᱱᱟ? ᱦᱮᱡ ᱞᱮᱱ ᱢᱮᱥᱮ, ᱦᱮᱡ ᱞᱮᱱ ᱢᱮ, ᱧᱮᱞᱟᱢ᱾ ᱚᱠᱟᱨᱮ? WhatsApp ᱛᱮᱠᱚ ᱵᱷᱮᱡᱟ ᱠᱟᱣᱫᱤᱧᱟ, ᱦᱤᱡᱩᱜ ᱢᱮ ᱞᱚᱜᱚᱱ, ᱮᱱᱮᱡ ᱞᱟᱝ WhatsApp ᱛᱮᱠᱚ ᱵᱷᱮᱡᱟ ᱠᱟᱜ? ᱦᱳᱭ᱾ ᱳᱦᱳ, ᱚᱠᱟᱨᱮ, ᱚᱠᱟᱨᱮ ᱢᱟᱥᱮ ᱡᱟᱭᱜᱟ ᱧᱮᱞ ᱢᱮ, ᱚᱠᱟᱨᱮ? ᱡᱟᱭᱜᱟ ᱡᱚᱲᱮᱥᱚᱨ, ᱡᱚᱲᱮᱥᱚᱨ᱾ ᱡᱚᱲᱮᱥᱚᱨ? ᱮ ᱜᱚ, ᱡᱚᱲᱮᱥᱚᱨ, ᱚᱠᱟ ᱥᱮᱫᱟᱜ ᱡᱚᱲᱮᱥᱚᱨ ᱛᱮ? ᱦᱟᱱᱟ ᱡᱷᱟᱲᱠᱷᱚᱸᱰ ᱥᱮᱫᱟᱜ ᱯᱟᱪᱮ? ᱦᱤᱥ, ᱡᱷᱟᱲᱠᱷᱚᱸᱰ ᱥᱮᱫᱟᱜ ᱮ ᱞᱟᱹᱭᱮᱜᱼᱟ᱾ ᱟᱢ ᱫᱚ ᱵᱟᱢ ᱟᱸᱡᱚᱢ ᱠᱟᱜᱼᱟ ᱡᱚᱲᱮᱥᱚᱨ ᱫᱚ? ᱡᱚᱲᱮᱥᱚᱨ, ᱟᱸᱡᱚᱢ ᱢᱟᱧ ᱟᱸᱡᱚᱢ ᱠᱟᱜᱼᱟ, ᱚᱠᱟ ᱥᱮᱱᱟᱜ ᱛᱚᱵᱮ? ᱚᱠᱟ ᱥᱮᱫ ᱢᱟᱥᱮ? ᱚᱠᱟ ᱥᱮᱫᱟᱜ ᱜᱚ? ᱦᱟᱯᱮᱧ ᱪᱟᱞᱟᱜ ᱠᱟᱱᱟ, ᱪᱟᱞᱟᱜ ᱠᱟᱱᱟ᱾ ᱦᱤᱡᱩᱜ ᱢᱮ, ᱦᱤᱡᱩᱜ ᱢᱮ᱾ ᱪᱮᱞᱮ ᱜᱚᱢ ᱩᱭᱦᱟᱹᱨ ᱠᱮᱜᱼᱟ ᱛᱚ, ᱚᱠᱟᱨᱮ ᱡᱚᱲᱮᱥᱚᱨ? ᱩᱭᱦᱟᱹᱨ ᱩᱛᱟᱹᱨ ᱠᱮᱜ ᱟᱹᱧ ᱥᱮ᱾ ᱚᱠᱟᱨᱮ ᱢᱟᱥᱮ ᱞᱟᱹᱭ ᱢᱮ? ᱦᱟᱱᱟ ᱠᱳᱞᱠᱟᱛᱟ ᱥᱮᱫᱟᱜ᱾ ᱠᱳᱞᱠᱟᱛᱟ ᱥᱮᱫ ᱨᱮ ᱡᱚᱲᱮᱥᱚᱨ ᱮ ᱞᱟᱹᱭ ᱠᱮᱜᱼᱟ, ᱟᱢᱟᱜ ᱵᱚᱦᱚᱜ ᱢᱮ ᱡᱟᱝ ᱨᱮᱫᱚ ᱵᱟᱹᱱᱩᱜ ᱠᱟᱜᱼᱟ᱾ ᱠᱳᱞᱠᱟᱛᱟ ᱥᱮᱫ ᱨᱮ ᱞᱟᱹᱭᱮᱜᱼᱟ᱾ ᱡᱚᱲᱮᱥᱚᱨ ᱫᱚ ᱦᱩᱭᱩᱜ ᱠᱟᱱᱟ ᱩᱲᱤᱥᱥᱟ ᱨᱮᱱᱟᱜ ᱵᱟᱞᱮᱥᱚᱨ ᱰᱤᱥᱴᱨᱤᱠᱴ᱾ ᱚᱸᱰᱮ ᱚᱱᱟ ᱨᱮᱱᱟᱜ ᱢᱤᱫᱴᱮᱡ ᱡᱚᱲᱮᱥᱚᱨ ᱵᱟᱡᱟᱨ ᱢᱮᱱᱟᱜᱼᱟ᱾ ᱟᱪᱪᱷᱟ᱾ ᱚᱱᱮ ᱚᱱᱟ ᱡᱚᱲᱮᱥᱚᱨ᱾ ᱵᱩᱡᱷᱟᱹᱣ ᱠᱮᱜᱼᱟᱢ? ᱢᱟᱥᱮ, ᱢᱟᱥᱮ, ᱱᱚᱰᱮ ᱯᱟᱲᱦᱟᱣ ᱢᱮ ᱛᱚᱵᱮ᱾ ᱡᱚᱲᱮᱥᱚᱨ ᱵᱟᱡᱟᱨ, ᱦᱮᱸ᱾ ᱡᱚᱲᱮᱥᱚᱨ ᱨᱮ ᱥᱟᱨᱱᱟ ᱨᱤᱢᱤᱠᱥ ᱢᱤᱭᱩᱡᱤᱠ ᱵᱮᱱᱰ ᱥᱮᱴᱮᱨᱚᱜ ᱠᱟᱱᱟ᱾ ᱮ ᱵᱟᱯ ᱨᱮ, ᱥᱟᱨᱱᱟ ᱚᱨᱠᱮᱥᱴᱟᱨ, ᱥᱟᱨᱱᱟ ᱨᱤᱢᱤᱠᱥ ᱢᱤᱭᱩᱡᱤᱠ ᱵᱮᱱᱰ᱾ ᱢᱟᱱᱮ ᱢᱤᱫ ᱧᱤᱫᱟᱹ ᱠᱚ ᱮᱱᱮᱡᱟ ᱦᱟᱸᱜ ᱛᱚᱵᱮ᱾ ᱪᱮᱫ ᱠᱷᱟᱹᱛᱤᱨ ᱦᱩᱭᱩᱜ ᱠᱟᱱᱟ ᱡᱚᱲᱮᱥᱚᱨ ᱥᱤᱢᱟᱱᱛᱚ ᱜᱨᱟᱢᱤᱬ ᱢᱚᱦᱳᱛᱥᱚᱵ? ᱚᱦᱚ, ᱜᱨᱟᱢᱤᱬ ᱢᱮᱞᱟ᱾ ᱡᱚᱲᱮᱥᱚᱨ ᱨᱮ ᱜᱨᱟᱢᱤᱬ ᱢᱮᱞᱟ ᱦᱩᱭᱩᱜᱼᱟ᱾ ᱥᱟᱨᱱᱟ ᱨᱤᱢᱤᱠᱥ ᱢᱤᱭᱩᱡᱤᱠ ᱵᱮᱱᱰ, ᱢᱟᱱᱮ ᱦᱟᱸᱜ ᱥᱟᱱᱛᱟᱲᱤ ᱚᱨᱠᱮᱥᱴᱨᱟ ᱦᱩᱭᱩᱜᱼᱟ᱾ ᱛᱟᱹᱨᱤᱠᱷ ᱫᱚ ᱚᱸᱰᱮ ᱛᱤᱥ ᱚᱞ ᱟᱠᱟᱱᱟ? 22 ᱛᱟᱹᱨᱤᱠᱷ, ᱰᱤᱥᱮᱢᱵᱚᱨ 22 ᱛᱟᱹᱨᱤᱠᱷ ᱱᱚᱰᱮ ᱚᱞ ᱟᱠᱟᱱᱟ, ᱰᱤᱥᱮᱢᱵᱚᱨ 22 ᱛᱟᱹᱨᱤᱠᱷ᱾ ᱚ, ᱟᱪᱪᱷᱟ, ᱟᱪᱪᱷᱟ, ᱦᱮᱸ᱾ ᱱᱚᱰᱮ ᱚᱠᱛᱚ ᱚᱞ ᱟᱠᱟᱱᱟ ᱚᱯᱚᱨᱟᱦᱱᱚ 4 ᱜᱷᱚᱴᱤᱠᱟᱨᱩ ᱢᱚᱫᱽᱫᱷᱚᱨᱟᱛᱨᱤ ᱯᱚᱨᱡᱚᱱᱛᱚ, ᱢᱟᱱᱮ ᱱᱚᱜᱼᱚᱭ ᱡᱮ 4ᱴᱟ ᱠᱷᱚᱱ, ᱱᱚᱜᱼᱚᱭ ᱡᱮ ᱛᱟᱨᱟᱥᱤᱧ, ᱱᱤᱛ ᱵᱮᱲᱟ ᱦᱟᱸᱜ, ᱛᱟᱨᱟᱥᱤᱧ ᱠᱷᱚᱱ᱾ ᱛᱟᱨᱟᱥᱤᱧ ᱵᱮᱲᱟ ᱠᱷᱚᱡ, ᱢᱟᱱᱮ ᱟᱹᱭᱩᱵ ᱧᱤᱫᱟᱹ, ᱛᱟᱞᱟ ᱧᱤᱫᱟᱹ ᱫᱷᱟᱹᱵᱤᱡ᱾ ᱛᱟᱞᱟ ᱧᱤᱫᱟᱹ ᱫᱷᱟᱹᱵᱤᱡ᱾ ᱥᱟᱨᱱᱟ ᱨᱤᱢᱤᱠᱥ ᱢᱤᱭᱩᱡᱤᱠ ᱵᱮᱱᱰ ᱚᱨᱠᱮᱥᱴᱨᱟ ᱦᱤᱡᱩᱜ ᱠᱟᱱᱟ, ᱢᱟᱱᱮ ᱡᱚᱲᱮᱥᱚᱨ ᱜᱨᱟᱢᱤᱬ, ᱢᱟᱱᱮ ᱜᱨᱟᱢᱤᱬ ᱢᱮᱞᱟ ᱨᱮ᱾ ᱟᱹᱰᱤ ᱵᱷᱟᱹᱜᱤ, ᱟᱹᱰᱤ ᱡᱟᱹᱦᱩ᱾ ᱟᱨᱦᱚᱸ ᱚᱱᱟ ᱥᱟᱞᱟᱜ ᱛᱮ ᱪᱮᱫ ᱠᱚ ᱢᱟᱥᱮ, ᱥᱟᱱᱛᱟᱲᱤ ᱴᱨᱟᱰᱤᱥᱚᱱᱟᱞ ᱮᱱᱮᱡ ᱛᱟᱦᱮᱱ ᱠᱟᱱᱟ, ᱟᱨᱦᱚᱸ ᱰᱷᱟᱵᱩᱞ ᱛᱟᱢᱥᱟ ᱛᱟᱦᱮᱱ ᱠᱟᱱᱟ, ᱰᱷᱟᱵᱩᱞ ᱮᱱᱮᱡ᱾ ᱤᱱᱟᱹ ᱯᱚᱨᱮ ᱟᱨᱦᱚᱸ ᱫᱚᱝᱜᱮᱲ ᱛᱟᱦᱮᱱ ᱠᱟᱱᱟ, ᱤᱱᱟᱹ ᱯᱚᱨᱮ ᱟᱨᱦᱚᱸ ᱰᱟᱱᱴᱟ ᱛᱟᱦᱮᱱ ᱠᱟᱱᱟ᱾ ᱵᱟᱯ, ᱩᱱᱟᱹᱜ ᱜᱟᱱ ᱠᱚ ᱮᱱᱮᱡᱟ? ᱩᱱᱟᱹᱜ ᱜᱟᱱ ᱰᱟᱱᱴᱟ ᱮᱱᱮᱡ᱾ ᱦᱮᱸ᱾ ᱰᱟᱱᱴᱟ ᱮᱱᱮᱡ, ᱫᱚᱝᱜᱮᱲ, ᱰᱷᱟᱵᱩᱞ᱾ ᱢᱟᱱᱮ ᱥᱟᱢᱱᱟ ᱛᱮᱢᱟ ᱛᱤᱥ ᱦᱚᱸ ᱵᱟᱹᱧ ᱧᱮᱞ ᱠᱟᱜ ᱠᱚᱣᱟ᱾ ᱵᱟᱢ ᱧᱮᱞ ᱠᱟᱣᱱᱟ ᱵᱟ? ᱵᱟᱠᱷᱟᱱ ᱞᱟᱝ ᱪᱟᱞᱟᱣ ᱦᱤᱡᱩᱜᱼᱟ᱾ ᱪᱟᱞᱟᱜ ᱟᱞᱟᱝ ᱛᱚᱵᱮ 22 ᱛᱟᱹᱨᱤᱠᱷ ᱦᱤᱞᱳᱜ, ᱦᱮᱸ? 22 ᱛᱟᱹᱨᱤᱠᱷ ᱦᱤᱞᱳᱜ ᱡᱚᱲᱮᱥᱚᱨ ᱜᱨᱟᱢᱤᱬ ᱢᱮᱞᱟ, ᱦᱮᱸ? ᱟᱨ ᱚᱠᱚᱭ ᱠᱚ ᱦᱟᱸᱜ ᱥᱮᱨᱮᱧ ᱥᱤᱠᱟᱹᱨᱤᱭᱟᱹ ᱚᱠᱚᱭ ᱠᱚ, ᱩᱱᱠᱩ ᱧᱩᱛᱩᱢ ᱞᱟᱝ ᱧᱮᱞ ᱞᱮ ᱛᱟᱠᱚ ᱜᱮ, ᱦᱮᱸ? ᱟᱪᱪᱷᱟ, ᱥᱮᱨᱮᱧ ᱥᱤᱠᱟᱹᱨᱤᱭᱟᱹ ᱞᱮᱠᱟᱛᱮ ᱢᱟᱲᱟᱝ ᱫᱚ ᱦᱟᱸᱜ ᱞᱮᱰᱤᱡᱽ ᱯᱷᱟᱥᱴ ᱠᱚ ᱞᱟᱹᱭᱟ ᱥᱮ, ᱞᱮᱰᱤᱡᱽ ᱯᱷᱟᱥᱴ᱾ ᱚᱱᱟ ᱠᱷᱟᱹᱛᱤᱨ ᱠᱩᱲᱤ ᱢᱟᱲᱟᱝ ᱞᱟᱝ ᱞᱟᱹᱭ ᱠᱚᱣᱟ᱾ ᱢᱤᱱᱚᱛᱤ ᱢᱩᱨᱢᱩ᱾ ᱢᱤᱱᱚᱛᱤ ᱢᱩᱨᱢᱩ᱾ ᱛᱟᱯᱚᱨᱮ ᱦᱤᱥᱤ ᱢᱤᱱᱚᱛᱤ ᱥᱚᱨᱮᱱ᱾ ᱢᱩᱨᱢᱩ, ᱦᱤᱥᱤ ᱥᱚᱨᱮᱱ᱾ ᱛᱟᱯᱚᱨᱮ ᱢᱟᱭᱱᱚ ᱢᱟᱨᱰᱤ᱾ ᱛᱟᱯᱚᱨᱮ ᱜᱤᱛᱟ ᱢᱟᱨᱰᱤ᱾ ᱱᱩᱜᱼᱩ ᱱᱩᱠᱩ ᱫᱚ ᱦᱩᱭᱩᱜ ᱠᱟᱱᱟ ᱠᱚ ᱞᱮᱰᱤᱡᱽ ᱯᱷᱟᱥᱴ, ᱞᱮᱰᱤᱡᱽ ᱥᱤᱝᱜᱚᱨ᱾ ᱫᱩᱥᱨᱟᱹ ᱞᱟᱝ ᱞᱟᱹᱭ ᱠᱚᱣᱟ ᱢᱤᱱᱚᱛᱤ ᱢᱩᱨᱢᱩ, ᱦᱮᱸ᱾ ᱦᱤᱥᱤ ᱥᱚᱨᱮᱱ, ᱢᱟᱭᱱᱚ ᱢᱟᱨᱰᱤ, ᱜᱤᱛᱟ ᱢᱟᱨᱰᱤ᱾ ᱛᱟᱯᱚᱨᱮ ᱦᱟᱸᱜ, ᱛᱟᱯᱚᱨᱮ ᱞᱮᱰᱤᱡᱽ ᱯᱚᱨᱮ ᱡᱮᱱᱴᱥ ᱞᱟᱥᱴ, ᱢᱟᱱᱮ ᱯᱟᱹᱪᱷᱞᱟᱹ ᱠᱚ ᱫᱚ ᱦᱟᱸᱜ ᱡᱮᱱᱴᱥ᱾ ᱡᱮᱱᱴᱥ ᱨᱮ ᱚᱠᱚᱭ ᱦᱮᱱᱟᱜ ᱠᱚᱣᱟ? ᱢᱚᱫᱚᱱ ᱥᱚᱨᱮᱱ, ᱥᱩᱱᱫᱚᱨ ᱦᱟᱸᱥᱫᱟ, ᱠᱟᱹᱞᱤ ᱥᱚᱨᱮᱱ᱾ ᱮ ᱵᱟᱯ ᱨᱮ, ᱟᱨᱦᱚᱸ ᱦᱟᱸᱰᱮ ᱞᱟᱸᱫᱟ ᱦᱟᱹᱴᱤᱧ ᱨᱮ ᱢᱮᱱᱟᱜ ᱠᱤᱱᱟ ᱚᱥᱳᱠ ᱵᱨᱚ, ᱡᱩᱱᱤᱭᱚᱨ ᱠᱟᱱᱴᱟ ᱦᱟᱲᱟᱢ᱾ ᱚᱥᱳᱠ ᱵᱨᱚ, ᱡᱩᱱᱤᱭᱚᱨ ᱠᱟᱱᱴᱟ ᱦᱟᱲᱟᱢ᱾ ᱞᱟᱸᱫᱟ ᱠᱤᱱ ᱦᱟᱹᱴᱤᱧᱟ ᱦᱟᱸᱜ ᱱᱚᱣᱟ ᱫᱚ ᱦᱟᱸᱜ᱾ ᱟᱪᱪᱷᱟ᱾ ᱱᱩᱠᱤᱱ ᱫᱚ ᱦᱟᱸᱜ 22 ᱛᱟᱹᱨᱤᱠᱷ ᱦᱤᱞᱳᱜ ᱫᱩ ᱫᱮᱞᱟ ᱛᱟᱦᱮᱸᱭᱮᱱᱟ᱾ ᱥᱚᱡᱽ ᱵᱟᱡᱽ ᱟᱛᱮᱫ ᱟᱞᱟᱝ ᱦᱚᱸ ᱛᱟᱨᱟᱥᱤᱧ ᱛᱮᱫᱚ ᱞᱟᱝ ᱚᱸᱰᱮ ᱯᱩᱨᱟᱹ ᱞᱟᱝ ᱜᱮᱴ ᱨᱮᱞᱟᱝ ᱥᱮᱴᱮᱨ ᱠᱚᱜᱼᱟ᱾ 4ᱴᱟ ᱠᱷᱚᱱ ᱦᱩᱭᱩᱜ ᱫᱚ ᱰᱟᱱᱴᱟ ᱮᱱᱮᱡ, ᱫᱚᱝᱜᱮᱲ ᱮᱱᱮᱡ ᱠᱚᱞᱟᱝ ᱧᱮᱞᱟ, ᱦᱮᱸ᱾ ᱧᱮᱞ ᱠᱟᱛᱮᱫ 10 ᱴᱟᱠᱟ ᱜᱟᱱ ᱨᱮᱱᱟᱜ ᱦᱟᱺᱰᱤ ᱧᱩ ᱠᱟᱛᱮᱫ ᱞᱟᱝ ᱦᱤᱡᱩᱜᱼᱟ᱾ ᱦᱟᱺᱰᱤ ᱯᱷᱟᱺᱰᱤ ᱠᱚᱫᱚ ᱧᱩ ᱵᱟᱝ ᱦᱩᱭᱩᱜᱼᱟ᱾ ᱟᱫᱚ ᱦᱟᱺᱰᱤ ᱢᱟ ᱦᱟᱸᱜ ᱠᱚ ᱟᱹᱜᱩ ᱠᱟᱜ ᱜᱮᱭᱟ ᱥᱮ ᱵᱟᱠᱚ ᱟᱹᱜᱩ ᱠᱟᱜᱼᱟ? ᱦᱟᱺᱰᱤ ᱢᱟᱠᱚ ᱟᱹᱜᱩ ᱠᱟᱜ ᱜᱮᱭᱟ ᱥᱮ᱾ ᱡᱚᱲᱮᱥᱚᱨ ᱵᱟᱡᱟᱨ ᱪᱮᱛᱟᱱ ᱨᱮ ᱢᱟᱱᱮ ᱯᱩᱭᱞᱩ ᱫᱷᱟᱣ ᱵᱟᱠᱷᱨᱟ ᱦᱟᱸᱜ ᱢᱟᱱᱮ ᱥᱟᱱᱛᱟᱲ ᱚᱨᱠᱮᱥᱴᱨᱟᱧ ᱵᱩᱡᱷᱟᱹᱣᱮᱜᱼᱟ ᱜᱨᱟᱢᱤᱬ ᱢᱮᱞᱟ ᱨᱮ᱾ ᱢᱟᱲᱟᱝ ᱠᱷᱚᱡ ᱫᱚ ᱦᱩᱭ ᱠᱚᱜ ᱜᱮᱪᱚ, ᱤᱧ ᱫᱚ ᱦᱟᱸᱜ ᱵᱟᱹᱧ ᱵᱟᱰᱟᱭᱟ, ᱯᱩᱭᱞᱩ ᱫᱷᱟᱣ ᱞᱮᱠᱟᱧ ᱟᱸᱡᱚᱢᱮᱜᱼᱟ᱾ ᱟᱫᱚ ᱟᱹᱰᱤ ᱜᱟᱱ ᱠᱚ ᱦᱚᱲᱚᱜᱼᱟ ᱢᱮᱱᱛᱮ ᱦᱟᱸᱜ ᱟᱥᱟ ᱢᱮᱱᱟᱜᱼᱟ᱾ ᱴᱷᱤᱠ ᱜᱮᱭᱟ, ᱚᱸᱰᱮ ᱥᱮᱴᱮᱨ ᱯᱚᱨᱮ ᱵᱟᱰᱟᱭᱚᱜᱼᱟ᱾ ᱦᱮᱸ᱾ ᱟᱹᱞᱤᱧ ᱦᱚᱸᱞᱤᱧ ᱥᱮᱴᱮᱨᱚᱜᱼᱟ ᱦᱟᱸᱜ᱾ ᱦᱳᱭ, ᱡᱟᱦᱟᱸ ᱠᱟᱱ ᱜᱮ, ᱱᱚᱣᱟ ᱫᱚ ᱱᱚᱣᱟ ᱵᱮᱯᱟᱨ, ᱱᱚᱜᱼᱚᱭ ᱱᱚᱣᱟ ᱠᱷᱟᱹᱛᱤᱨᱮᱢ ᱦᱚᱦᱚᱣᱟᱫᱤᱧ ᱛᱟᱦᱮᱸᱫ᱾ ᱱᱚᱣᱟ ᱠᱷᱟᱹᱛᱤᱨᱤᱧ ᱦᱚᱦᱚᱣᱟᱫ ᱢᱮ ᱛᱟᱦᱮᱸᱫ, ᱠᱩᱲᱤᱫ ᱨᱟᱢᱟ ᱛᱤᱱᱟᱹᱜ ᱮᱢ ᱛᱤᱭᱳᱜ ᱟᱹᱫᱤᱧᱟ? ᱱᱤᱛᱚᱜ ᱠᱩᱲᱤᱫ ᱨᱟᱢᱟᱧ ᱛᱤᱭᱳᱜ ᱟᱢ ᱠᱟᱱᱟ, ᱟᱞᱚᱢ ᱵᱮᱥᱛᱚᱜᱼᱟ, ᱟᱞᱚᱢ ᱵᱮᱥᱛᱚᱜᱼᱟ, ᱤᱧ ᱛᱤᱭᱳᱜ ᱟᱢ ᱠᱟᱱᱟ᱾ ᱦᱩᱭᱱᱟ? ᱞᱚᱜᱚᱱ ᱛᱤᱭᱳᱜ ᱟᱹᱧ ᱢᱮ᱾ ᱛᱤᱭᱳᱜ ᱟᱢ ᱠᱟᱱᱟ᱾